14 ᱥᱟᱞ ᱩᱢᱮᱨ ᱨᱮ ᱵᱷᱚᱫᱨᱚᱠ ᱱᱟᱞᱦᱟ ᱠᱟᱹᱢᱤ ᱥᱮᱱ ᱠᱟᱛᱮᱫ ᱯᱮᱭᱟ ᱯᱮᱭᱟ ᱵᱚᱠᱚᱛᱟᱜ ᱞᱟᱡ ᱟᱹᱥᱩᱞ ᱟᱨ ᱵᱟᱵᱟᱦᱟᱜ ᱵᱷᱟᱸᱰᱟᱱ ᱞᱟᱹᱜᱤᱫ ᱯᱩᱭᱥᱟᱹ ᱟᱨᱡᱟᱣ᱾ ᱩᱱ ᱚᱠᱛᱚ ᱨᱮ ᱚᱠᱚᱭ ᱡᱩᱫᱤ ᱦᱮᱡ ᱠᱟᱛᱮᱫ ᱮ ᱠᱩᱞᱤ ᱢᱮᱭᱟ, "ᱚᱠᱟ ᱞᱮᱠᱟ ᱯᱮ ᱟᱹᱥᱩᱞᱚᱜ ᱠᱟᱱᱟ?" ᱛᱚᱵᱮ ᱢᱮᱫ ᱠᱷᱚᱱ ᱢᱮᱫ ᱫᱟᱜ ᱟᱡ ᱟᱡ ᱛᱮᱜᱮ ᱚᱰᱚᱠ ᱜᱤᱰᱤᱜᱼᱟ᱾ ᱫᱟᱲᱮᱭᱟᱜ ᱠᱟᱱᱟᱢ ᱱᱟᱞᱦᱟ? ᱡᱟᱦᱟᱸ ᱜᱮ ᱵᱟᱢ ᱫᱟᱲᱮᱭᱟᱜ ᱨᱮᱦᱚᱸ ᱟᱭᱳ ᱵᱟᱵᱟ ᱴᱷᱮᱱ ᱫᱚ ᱠᱚᱥᱴᱚ ᱢᱚᱥᱴᱚ ᱵᱟᱢ ᱠᱟᱹᱢᱤᱭᱟ᱾ ᱡᱟᱦᱟᱸ ᱠᱚᱥᱴᱚ ᱢᱚᱥᱴᱚ ᱛᱮᱧ ᱠᱟᱹᱢᱤ ᱠᱟᱱᱟ ᱟᱨᱤᱧ ᱟᱹᱜᱩᱭᱮᱫ ᱛᱮᱞᱮ ᱡᱚᱢᱮᱜᱼᱟ᱾ 3 ᱪᱟᱸᱫᱚ ᱦᱩᱭᱩᱜ ᱠᱟᱱᱟ ᱵᱟᱵᱟᱭ ᱵᱚᱸᱜᱟ ᱫᱤᱥᱚᱢ ᱟᱠᱟᱱᱟ᱾ ᱵᱟᱵᱟᱭ ᱵᱚᱸᱜᱟ ᱫᱤᱥᱚᱢᱮᱱ ᱛᱟᱭᱚᱢ ᱠᱷᱟᱱ ᱜᱮ 14 ᱩᱢᱮᱨ ᱨᱮᱱ ᱱᱩᱭ ᱡᱚᱵᱟ ᱵᱮᱥᱨᱟ ᱴᱷᱮᱱ ᱯᱩᱨᱟᱹ ᱯᱚᱨᱤᱵᱟᱨ ᱨᱮᱱᱟᱜ ᱫᱟᱭᱤᱛᱛᱚ ᱦᱮᱡ ᱞᱮᱱᱟ᱾ ᱟᱨ ᱚᱠᱟ ᱞᱮᱠᱟ ᱠᱚ ᱛᱚᱯᱟ ᱟᱠᱟᱫᱮᱭᱟ ᱪᱮ ᱵᱟᱝ ᱜᱮ, ᱚᱱᱠᱟ ᱜᱮ ᱵᱷᱚᱫᱨᱚᱠ ᱱᱟᱞᱦᱟ ᱠᱟᱹᱢᱤ ᱥᱮᱱ ᱟᱠᱟᱱᱟᱭ ᱟᱡ ᱨᱤᱱ ᱯᱮᱭᱟ ᱯᱮᱭᱟ ᱵᱚᱠᱚᱛ ᱚᱠᱟ ᱞᱮᱠᱟᱭ ᱟᱹᱥᱩᱞ ᱠᱚᱣᱟ ᱢᱮᱱᱛᱮ᱾ ᱚᱲᱟᱜ ᱨᱮ ᱡᱚᱢᱟᱜ ᱪᱮᱫ ᱦᱚᱸ ᱵᱟᱹᱱᱩᱜᱼᱟ᱾ ᱵᱟᱵᱟ ᱟᱭᱳ ᱠᱤᱱ ᱨᱩᱣᱟᱹᱜ ᱠᱟᱱ ᱚᱠᱛᱚ ᱨᱮ ᱦᱟᱥᱟ ᱠᱚ ᱡᱮᱛᱮ ᱠᱚ ᱵᱟᱸᱫᱷᱟ ᱪᱟᱵᱟ ᱠᱮᱜᱼᱟ᱾ ᱚᱲᱟᱜ ᱨᱮᱫᱚ ᱪᱮᱫ ᱦᱚᱸ ᱵᱟᱹᱪᱩᱜ ᱟᱱᱟ, ᱵᱟᱹᱫᱽ ᱵᱟᱹᱭᱦᱟᱹᱲ ᱠᱚ ᱡᱚᱛᱚ ᱵᱚᱱᱫᱷᱚᱠ ᱪᱟᱵᱟ ᱟᱠᱟᱱᱟ᱾ ᱵᱟᱵᱟ ᱜᱮ ᱵᱚᱱᱫᱷᱚᱠ? ᱦᱳᱭ, ᱵᱟᱵᱟ ᱜᱮ ᱵᱚᱱᱫᱷᱚᱠ ᱟᱠᱟᱫ ᱟᱭᱳᱭ ᱵᱮᱢᱟᱨᱮᱱ ᱡᱚᱦᱚᱜ᱾ ᱢᱤᱫ ᱯᱟᱦᱴᱟ ᱨᱮ ᱱᱚᱝᱠᱟᱱ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱟᱠᱚ ᱴᱷᱮᱱ ᱡᱚᱢᱟᱜ ᱜᱮ ᱵᱟᱭ ᱪᱟᱵᱟᱜ ᱠᱟᱱᱟ, ᱟᱨ ᱢᱤᱫ ᱯᱟᱦᱴᱟ ᱨᱮ ᱱᱚᱝᱠᱟᱱ ᱦᱚᱲ ᱢᱮᱱᱟᱜ ᱟᱠᱟᱫ ᱠᱚᱣᱟ, ᱟᱠᱚ ᱡᱚᱢᱟᱜ ᱜᱮ ᱵᱟᱝ ᱠᱚ ᱟᱨᱡᱟᱣ ᱫᱟᱲᱮᱭᱟᱜ ᱠᱟᱱᱟ᱾ ᱱᱚᱝᱠᱟᱱ ᱵᱷᱟᱨᱚᱛ ᱨᱮ ᱟᱵᱚ ᱵᱚ ᱛᱟᱦᱮᱱ ᱠᱟᱱᱟ᱾ ᱱᱩᱠᱩ ᱯᱩᱱᱭᱟᱹ ᱴᱩᱣᱟᱹᱨ ᱜᱤᱫᱟᱹᱨᱟᱜ ᱠᱟᱛᱷᱟ ᱧᱮᱞ ᱯᱮ᱾ 2 ᱥᱮᱨᱢᱟ ᱢᱟᱲᱟᱝ ᱨᱮ ᱟᱭᱳᱭ ᱵᱚᱸᱜᱟᱭᱮᱱᱟ ᱟᱨ 3 ᱪᱟᱸᱫᱚ ᱜᱟᱱ ᱦᱩᱭᱱᱟ ᱵᱟᱵᱟᱭ ᱵᱚᱸᱜᱟᱭᱮᱱᱟ᱾ ᱤᱱᱟᱹ ᱛᱟᱭᱚᱢ ᱠᱷᱟᱱ ᱜᱮ ᱱᱩᱠᱩ ᱜᱤᱫᱟᱹᱨᱟᱜ ᱵᱷᱚᱵᱤᱥᱥᱚᱛ ᱧᱩᱛᱟᱹᱛ ᱞᱮᱱᱟ᱾ ᱢᱟᱨᱟᱝ ᱠᱩᱲᱤ ᱜᱤᱫᱟᱹᱨ ᱡᱚᱵᱟ ᱵᱮᱥᱨᱟ 14 ᱥᱟᱞ ᱩᱢᱮᱨ ᱨᱮ ᱡᱚᱢᱟᱜ ᱧᱟᱢ ᱞᱟᱹᱜᱤᱫ ᱛᱤᱱᱟᱹᱜ ᱮ ᱥᱚᱝᱜᱷᱚᱨᱥᱚᱭᱮᱜᱼᱟ᱾ ᱱᱚᱣᱟ ᱠᱤᱧᱡᱷᱤᱨ ᱦᱚᱱᱚᱛ ᱟᱱᱚᱱᱫᱯᱩᱨ ᱵᱚᱱᱚᱛ ᱨᱮᱱᱟᱜ ᱯᱚᱸᱥᱚᱲᱤᱭᱟ ᱯᱚᱧᱪᱟᱭᱮᱛ ᱨᱮ ᱢᱮᱱᱟᱜ ᱯᱟᱛᱷᱚᱨ ᱵᱮᱰᱟ ᱨᱤᱱ ᱱᱩᱠᱩ ᱴᱩᱣᱟᱹᱨ ᱜᱤᱫᱟᱹᱨᱟᱜ ᱫᱩᱠ ᱚᱠᱚᱭᱮ ᱟᱸᱡᱚᱢᱟ? ᱟᱵᱚᱨᱤᱱ ᱦᱚᱸ ᱛᱤᱱᱟᱹᱜ ᱜᱟᱱ ᱪᱟᱹᱠᱨᱤᱡᱤᱵᱤ ᱱᱤᱨᱞᱚᱡᱽ ᱦᱚᱲ ᱠᱚ ᱢᱮᱱᱟᱜ ᱟᱠᱟᱫ ᱠᱚᱣᱟ, ᱱᱩᱠᱩᱣᱟᱜ ᱫᱩᱠ ᱧᱮᱞᱛᱮ ᱜᱚᱲᱚᱜ ᱵᱚᱫᱚᱞ ᱛᱮ ᱟᱠᱚ ᱚᱲᱟᱜ ᱨᱮ ᱤᱫᱤ ᱠᱟᱛᱮᱫ ᱪᱟᱠᱚᱨ ᱞᱮᱠᱟ ᱦᱚᱸ ᱫᱚᱦᱚ ᱥᱟᱱᱟᱭᱮᱫ ᱠᱚᱣᱟ᱾ ᱱᱚᱰᱮ ᱠᱷᱚᱱ ᱵᱩᱡᱷᱟᱹᱣ ᱯᱮ, ᱢᱤᱫ ᱯᱟᱦᱴᱟ ᱨᱮᱫᱚ ᱱᱚᱝᱠᱟᱱ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱟᱠᱚ ᱴᱷᱮᱱ ᱡᱚᱢ ᱜᱮ ᱵᱟᱭ ᱪᱟᱵᱟᱜ ᱠᱟᱱᱟ, ᱟᱨ ᱢᱤᱫ ᱯᱟᱥᱴᱟ ᱨᱮ ᱱᱚᱝᱠᱟᱱ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱟᱠᱚ ᱡᱚᱢᱟᱜ ᱧᱟᱢ ᱞᱟᱹᱜᱤᱫ ᱠᱚ ᱢᱩᱥᱠᱤᱞᱚᱜ ᱠᱟᱱᱟ᱾ ᱱᱚᱝᱠᱟᱱ ᱵᱷᱟᱨᱚᱛ ᱫᱤᱥᱚᱢ ᱨᱮ ᱟᱵᱚ ᱢᱮᱱᱟᱜ ᱟᱠᱟᱫ ᱵᱚᱣᱟ᱾ ᱟᱨ ᱡᱟᱦᱟᱸᱭ ᱡᱚᱢ ᱵᱟᱭ ᱫᱟᱲᱮᱭᱟᱜ ᱠᱟᱱᱟ, ᱩᱱᱤ ᱱᱩᱠᱩ ᱜᱤᱫᱽᱨᱟᱹ ᱢᱤᱫ ᱪᱩᱯᱩᱫ ᱮᱢᱚᱜ ᱞᱟᱹᱜᱤᱫ ᱦᱚᱸ ᱟᱹᱰᱤ ᱵᱟᱫᱷᱟᱭ ᱵᱩᱡᱷᱟᱹᱣᱮᱫᱼᱟ᱾ ᱚᱱᱟ ᱛᱮᱜᱮ ᱛᱚ ᱱᱩᱠᱩᱣᱟᱜ ᱫᱩᱠ ᱧᱮᱞ ᱠᱟᱛᱮ ᱪᱟᱠᱚᱨ ᱫᱚᱦᱚ ᱥᱟᱱᱟᱭᱮᱫ ᱠᱚᱣᱟ᱾ ᱟᱯᱮ ᱡᱩᱫᱤ ᱱᱩᱠᱩ ᱴᱩᱣᱟᱹᱨ ᱜᱤᱫᱟᱹᱨ ᱪᱟᱠᱚᱨ ᱞᱮᱠᱟᱛᱮ ᱫᱚ ᱵᱟᱝᱜᱮ, ᱚᱞ ᱯᱟᱲᱦᱟᱣ ᱞᱮᱠᱟᱛᱮ ᱦᱚᱲ ᱠᱚ ᱵᱮᱱᱟᱜ ᱢᱟ ᱢᱮᱱᱛᱮ ᱯᱮ ᱩᱭᱦᱟᱹᱨᱮᱜᱼᱟ, ᱧᱮᱞᱚᱜ ᱠᱟᱱ ᱮᱠᱟᱣᱩᱱᱴ ᱱᱚᱢᱵᱚᱨ ᱨᱮ ᱠᱤᱪᱷᱩ ᱠᱤᱪᱷᱩ ᱜᱚᱲᱚ ᱮᱢ ᱠᱟᱛᱮᱫ ᱵᱚ ᱥᱚᱦᱚᱡᱳᱜᱽ ᱫᱟᱲᱮᱭᱟᱠᱚᱣᱟ᱾ ᱫᱮᱞᱟᱵᱚᱱ ᱯᱩᱨᱟᱹ ᱨᱤᱯᱳᱨᱴ ᱵᱚ ᱧᱮᱞᱟ, ᱡᱟᱦᱟᱸ ᱫᱚ ᱡᱚᱜᱽᱫᱤᱥ ᱢᱩᱨᱢᱩᱣᱟᱜ ᱨᱤᱯᱳᱨᱴ᱾ ᱡᱚᱦᱟᱨ ᱫᱤᱥᱚᱢ ᱯᱮᱲᱟ, ᱟᱹᱞᱤᱧ ᱛᱮᱦᱮᱧ ᱞᱤᱧ ᱦᱮᱡ ᱟᱠᱟᱱᱟ, ᱱᱚᱣᱟ ᱦᱩᱭᱩᱜ ᱠᱟᱱᱟ ᱠᱮᱱᱫᱩᱡᱷᱚᱨ ᱰᱤᱥᱴᱨᱤᱠᱴ, ᱳᱰᱤᱥᱟ ᱨᱮᱭᱟᱜ ᱠᱮᱱᱫᱩᱡᱷᱚᱨ ᱰᱤᱥᱴᱨᱤᱠᱴ, ᱟᱱᱫᱚᱯᱩᱨ ᱵᱞᱚᱠ, ᱯᱚᱱᱥᱚᱰᱤᱦᱟᱹ ᱜᱨᱟᱢ ᱯᱚᱧᱪᱟᱭᱮᱛ, ᱟᱹᱛᱩ ᱦᱩᱭᱩᱜ ᱠᱟᱱᱟ ᱯᱟᱛᱷᱚᱨ ᱵᱮᱲᱟ, 3 ᱱᱚᱢᱵᱚᱨ ᱣᱟᱨᱰ᱾ ᱡᱮᱢᱚᱱ ᱱᱚᱰᱮ ᱟᱸᱡᱚᱢ ᱞᱮᱱᱟ, ᱢᱤᱫ ᱥᱮᱨᱢᱟ ᱢᱟᱲᱟᱝ ᱟᱭᱳ ᱫᱚᱭ ᱵᱚᱸᱜᱟ ᱛᱟᱞᱟᱭᱮᱱᱟ᱾ ᱴᱷᱤᱠ ᱛᱮᱦᱮᱧ ᱠᱷᱚᱱ 2-3 ᱪᱟᱸᱫᱚ ᱢᱟᱲᱟᱝ ᱵᱟᱵᱟ ᱫᱚᱭ ᱵᱚᱸᱜᱟ ᱟᱠᱟᱱᱟ᱾ ᱫᱩᱠ ᱨᱮᱭᱟᱜ ᱠᱟᱛᱷᱟ, ᱚᱱᱟ ᱰᱤᱲᱢᱤ ᱞᱮᱠᱟᱱ ᱫᱩᱠ ᱛᱮᱦᱮᱧ ᱯᱩᱯᱩᱱᱤᱭᱟᱹ ᱜᱤᱫᱽᱨᱟᱹ ᱧᱩᱨ ᱟᱠᱟᱣᱟᱫ ᱠᱚᱣᱟ᱾ ᱪᱮᱫ ᱟᱢᱟᱜ ᱧᱩᱛᱩᱢ? ᱤᱧᱟᱹᱜ ᱧᱩᱛᱩᱢ ᱫᱚ ᱡᱚᱵᱟ ᱵᱮᱥᱨᱟ᱾ ᱟᱪᱪᱷᱟ, ᱱᱩᱠᱩ ᱚᱠᱚᱭ ᱯᱮᱭᱟ ᱠᱚ ᱜᱤᱫᱽᱨᱟᱹ ᱪᱮᱫ ᱞᱮᱠᱟ ᱨᱮᱠᱚ ᱟᱹᱥᱩᱞᱚᱜ ᱠᱟᱱᱟ? ᱱᱩᱠᱩ ᱯᱮᱭᱟ ᱜᱤᱫᱽᱨᱟᱹ ᱱᱟᱞᱦᱟ ᱥᱟᱞᱟᱜ᱾ ᱚᱠᱟ ᱨᱮᱢ ᱪᱟᱞᱟᱜ ᱠᱟᱱᱟ? ᱵᱷᱚᱫᱨᱚᱠ ᱜᱟᱛᱮ ᱠᱩᱲᱤ ᱥᱟᱞᱟᱜ᱾ ᱪᱮᱫ ᱮᱢ ᱠᱟᱹᱢᱤ ᱠᱟᱱᱟ? ᱰᱷᱟᱹᱞᱟᱹᱭ᱾ ᱰᱷᱟᱹᱞᱟᱹᱭ? ᱦᱳᱭ᱾ ᱤᱴᱟᱹ ᱵᱟᱹᱞᱤ ᱠᱚ? ᱦᱳᱭ᱾ ᱪᱮᱫ ᱯᱮ ᱠᱟᱹᱢᱤᱭᱟ ᱰᱷᱟᱹᱞᱟᱹᱭ? ᱰᱷᱟᱹᱞᱟᱹᱭ ᱨᱮ ᱡᱟᱦᱟᱸ ᱚᱱᱟ ᱵᱟᱹᱞᱤ ᱪᱤᱯᱥᱤ ᱞᱳᱰᱤᱝ ᱠᱚᱜᱮ᱾ ᱛᱤᱱᱟᱹᱜ ᱢᱚᱡᱩᱨᱤ ᱠᱚ ᱮᱢᱟ ᱯᱮᱭᱟ? 400᱾ 400 ᱠᱚ ᱮᱢᱟ ᱯᱮᱭᱟ᱾ ᱟᱪᱪᱷᱟ, ᱚᱱᱟ ᱯᱩᱭᱥᱟᱹ ᱜᱮ ᱠᱤᱨᱤᱧ ᱠᱟᱛᱮ ᱪᱟᱞᱟᱜ? ᱦᱳᱭ, ᱚᱱᱟ ᱯᱩᱭᱥᱟᱹ ᱛᱮᱜᱮ ᱱᱩᱠᱩ ᱠᱤᱨᱤᱧ ᱠᱟᱛᱮ ᱪᱟᱞᱟᱜ᱾ ᱫᱟᱲᱮᱭᱟᱜ ᱠᱟᱱᱟᱢ ᱱᱟᱞᱦᱟ? ᱡᱟᱦᱟᱸ ᱜᱮ ᱵᱟᱢ ᱫᱟᱲᱮᱭᱟᱜ ᱨᱮᱦᱚᱸ ᱟᱭᱳ ᱵᱟᱵᱟ ᱴᱷᱮᱱ ᱫᱚ ᱠᱚᱥᱴᱚ ᱢᱚᱥᱴᱚ ᱵᱟᱢ ᱠᱟᱹᱢᱤᱭᱟ᱾ ᱦᱮᱸ, ᱠᱚᱥᱴᱚ ᱢᱚᱥᱴᱚ ᱛᱮᱧ ᱠᱟᱹᱢᱤ ᱠᱟᱱᱟ ᱟᱨᱤᱧ ᱟᱹᱜᱩᱭᱮᱫ ᱛᱮᱞᱮ ᱡᱚᱢᱮᱜᱼᱟ᱾ ᱟᱨ ᱪᱮᱫ ᱮᱢ ᱞᱟᱹᱭᱟ? ᱟᱨ ᱵᱟᱠᱷᱟᱱ ᱫᱚ ᱚᱠᱟ ᱨᱮᱞᱮ ᱧᱟᱢᱟ, ᱚᱠᱟ ᱨᱮᱞᱮ ᱡᱚᱢᱟ? ᱛᱤᱱᱟᱹᱜ ᱫᱤᱱ ᱦᱩᱭᱱᱟ ᱵᱷᱚᱫᱨᱚᱠ ᱨᱮᱱᱟᱜ? ᱦᱩᱭᱮᱱᱟ ᱢᱤᱫ ᱪᱟᱸᱫᱚ ᱜᱟᱱ᱾ ᱦᱳᱭ᱾ ᱟᱫᱚ ᱵᱟᱵᱟ ᱯᱮ ᱵᱷᱟᱸᱰᱟᱱᱮᱭᱟ ᱚᱱᱟ ᱯᱩᱭᱥᱟᱹ ᱛᱮ? ᱦᱳᱭ᱾ ᱵᱟᱠᱷᱟᱱ ᱚᱠᱟ ᱨᱮᱱᱟᱜ ᱞᱮ ᱧᱟᱢᱟ? ᱡᱟᱦᱟᱸ ᱜᱮ ᱱᱟᱞᱦᱟ ᱦᱮᱡ ᱚᱱᱟ ᱛᱮᱜᱮ ᱵᱟᱵᱟ ᱞᱮ ᱵᱷᱟᱸᱰᱟᱱᱮᱭᱟ, ᱵᱟᱠᱷᱟᱱ ᱚᱠᱚᱭ ᱱᱟᱦᱟᱜ ᱯᱩᱭᱥᱟᱹᱭ ᱮᱢᱟ ᱞᱮ ᱱᱤᱛᱚᱜ? ᱩᱱᱤ ᱦᱚᱸ ᱵᱟᱝ ᱵᱟᱭ ᱛᱟᱞᱟᱠ ᱟᱭ ᱠᱷᱟᱱ ᱵᱟᱭ ᱜᱟᱱᱚᱜᱼᱟ᱾ ᱡᱟᱦᱟᱸ ᱜᱮ ᱱᱟᱞᱦᱟ ᱠᱟᱱᱟ, ᱚᱱᱟᱛᱮ ᱠᱚᱥᱴᱚ ᱢᱚᱥᱴᱚ ᱡᱟᱦᱟᱸ ᱜᱮ ᱜᱟᱛᱮ ᱠᱩᱲᱤ ᱥᱟᱞᱟᱜ ᱡᱚᱴᱟᱣᱤᱧ ᱠᱟᱱ ᱜᱮᱭᱟ ᱠᱚ, ᱡᱟᱦᱟᱸ ᱜᱮ ᱠᱚᱥᱴᱚ ᱢᱚᱥᱴᱚᱧ ᱪᱷᱩᱴᱟᱹᱣ ᱠᱟᱱᱟ᱾ ᱛᱤᱱᱟᱹᱜ ᱜᱷᱚᱱᱴᱟ ᱱᱟᱞᱦᱟ ᱦᱩᱭᱟᱢ ᱠᱟᱱᱟ ᱚᱸᱰᱮ ᱠᱟᱹᱢᱤ? ᱚᱱᱟ ᱫᱚ ᱛᱤᱱ ᱨᱮ ᱪᱟᱵᱟᱜ ᱤᱱ ᱨᱮᱜᱮ᱾ ᱜᱚᱴᱟ ᱥᱤᱧ ᱦᱚᱸ ᱞᱟᱜᱟᱜᱼᱟ? ᱜᱚᱴᱟ ᱥᱤᱧ, ᱟᱨ ᱵᱟᱭ ᱪᱟᱵᱟᱜ ᱠᱷᱟᱱ ᱧᱤᱫᱟᱹ ᱦᱚᱸ ᱧᱤᱫᱟᱹᱜ ᱜᱮᱭᱟ᱾ ᱥᱮᱛᱟᱜ ᱨᱮᱦᱚᱸ ᱥᱮᱛᱟᱜ ᱨᱮᱞᱮ ᱪᱟᱞᱟᱜ ᱠᱟᱱᱟ᱾ ᱟᱪᱪᱷᱟ, ᱵᱷᱟᱸᱰᱟᱱ ᱵᱟᱠᱷᱨᱟ ᱟᱨ ᱡᱟᱦᱟᱸᱭ ᱥᱚᱦᱚᱫ ᱜᱚᱲᱚᱭ ᱮᱢᱟᱢᱟ, ᱪᱮᱫ ᱮᱢ ᱢᱮᱛᱟ ᱠᱚᱣᱟ? ᱟᱫᱚ ᱤᱢᱟᱹᱧ ᱠᱷᱟᱱ ᱠᱚ ᱱᱟᱦᱟᱜ ᱟᱫᱚ ᱪᱮᱫ? ᱥᱚᱦᱚᱫ ᱜᱚᱲᱚ ᱠᱚ ᱮᱢᱟᱢ ᱠᱷᱟᱱ ᱦᱟᱛᱟᱣ? ᱦᱟᱛᱟᱣᱟᱹᱧ, ᱥᱚᱦᱚᱫ ᱜᱚᱲᱚ ᱠᱚ ᱤᱢᱟᱹᱧ ᱠᱷᱟᱱ᱾ ᱡᱟᱦᱟᱸᱭ ᱜᱮ ᱛᱟᱭᱚᱢ ᱠᱚᱛᱮ ᱯᱟᱪᱷᱮᱱ ᱦᱟᱞᱟ ᱠᱚ ᱨᱮᱦᱚᱸ, ᱡᱟᱦᱟᱸ ᱛᱤᱥ ᱵᱟᱹᱵᱩ ᱛᱟᱠᱚ ᱠᱚ ᱥᱮᱬᱟ ᱠᱟᱛᱮ᱾ ᱦᱟᱞᱟ᱾ ᱦᱳᱭ, ᱦᱟᱞᱟ ᱨᱩᱣᱟᱹᱲ ᱠᱚ ᱡᱟᱦᱟᱸᱭ ᱜᱮ ᱥᱚᱦᱚᱫ ᱠᱚ ᱤᱢᱟᱹᱧ ᱠᱷᱟᱱ᱾ ᱟᱪᱪᱷᱟ᱾ ᱚᱱᱮ ᱵᱚᱦᱚᱜ ᱠᱚ ᱦᱟᱹᱥᱩ ᱠᱮᱫᱮᱭᱟ, ᱞᱟᱡ ᱠᱚ ᱦᱟᱹᱥᱩ ᱠᱮᱫᱮᱭᱟ᱾ ᱛᱟᱨᱯᱚᱨᱮ ᱵᱚᱸᱜᱟ ᱛᱟᱞᱟᱭᱮᱱᱟᱭ ᱪᱮ, ᱛᱟᱨᱯᱚᱨᱮ ᱵᱟᱵᱟ ᱱᱟᱞᱦᱟ ᱵᱟᱲᱟ ᱛᱮ ᱟᱹᱜᱩ ᱠᱮᱜᱼᱟᱭ᱾ ᱡᱚᱢ ᱵᱟᱲᱟ ᱠᱮᱜᱼᱟ ᱞᱮ, ᱵᱟᱹᱫᱽ ᱵᱟᱹᱭᱦᱟᱹᱲ ᱠᱚᱞᱮ ᱵᱟᱹᱭᱥᱟᱹᱣ ᱠᱮᱜᱼᱟ᱾ ᱛᱟᱨᱯᱚᱨᱮ ᱱᱤᱛᱚᱝ ᱵᱟᱵᱟᱭ ᱱᱟᱞᱦᱟ ᱵᱟᱲᱟ ᱠᱮᱜᱼᱟᱭ, ᱛᱟᱨᱯᱚᱨᱮ ᱵᱟᱵᱟ ᱦᱚᱸ ᱚᱱᱠᱟ ᱠᱚᱲᱟᱢ ᱡᱳᱨ ᱦᱟᱹᱥᱩ ᱠᱮᱫᱮᱭᱟ, ᱵᱚᱦᱚᱜ ᱦᱟᱹᱥᱩ ᱠᱮᱫᱮᱭᱟ᱾ ᱠᱷᱟᱱ ᱠᱚᱲᱟᱢ ᱵᱚᱦᱚᱜ ᱦᱟᱹᱥᱩ ᱠᱮᱫᱮᱭᱟ, ᱩᱱᱤ ᱦᱚᱸ ᱢᱟᱲᱟᱝ ᱦᱤᱞᱳᱜ ᱮᱦᱚᱵ ᱠᱮᱫᱮᱭᱟ, ᱫᱚᱥᱟᱨ ᱦᱤᱞᱳᱜ ᱠᱷᱟᱱ ᱰᱟᱠᱛᱚᱨ ᱚᱲᱟᱜ ᱞᱮ ᱤᱫᱤᱭᱮᱭᱟ᱾ ᱴᱚᱞᱟ ᱦᱚᱲ ᱠᱚᱠᱚ ᱦᱮᱡ ᱡᱟᱣᱨᱟ ᱵᱟᱲᱟᱭᱮᱱᱟ, ᱰᱟᱠᱛᱚᱨ ᱚᱲᱟᱜ ᱞᱮ ᱤᱫᱤᱭᱮᱭᱟ ᱢᱮᱱᱛᱮ᱾ ᱛᱟᱨᱯᱚᱨᱮ ᱚᱱᱮ ᱚᱱᱠᱟ ᱴᱟᱴᱠᱟ ᱜᱮ ᱚᱨ ᱠᱮᱫᱮᱭᱟ, ᱴᱟᱴᱠᱟ ᱚᱨ ᱠᱮᱫᱮᱭᱟ, ᱮᱱᱠᱷᱟᱱ ᱫᱚ ᱚᱸᱰᱮ ᱜᱮ ᱜᱟᱹᱰᱤ ᱪᱚᱴ ᱨᱮᱜᱮ ᱡᱤᱵᱚᱱ ᱛᱟᱭ ᱪᱟᱞᱟᱣᱮᱱ᱾ ᱮᱱᱠᱷᱟᱱ ᱪᱮᱫ ᱟᱨ ᱚᱠᱟ ᱥᱮᱫ ᱮᱢ ᱤᱫᱤᱭᱮᱭᱟ? ᱮᱱᱠᱷᱟᱱ ᱫᱚ ᱵᱟᱞᱮ ᱤᱫᱤ ᱞᱮᱫᱮᱭᱟ, ᱟᱫᱚ ᱡᱤᱵᱚᱱ ᱢᱟ ᱪᱟᱞᱟᱣᱮᱱ, ᱪᱮᱫ ᱞᱮ ᱤᱫᱤᱭᱮᱭᱟ? ᱛᱟᱭᱚᱢ ᱫᱚ ᱟᱨᱦᱚᱸ ᱵᱟᱹᱫᱽ ᱵᱟᱹᱭᱦᱟᱹᱲ ᱛᱟᱞᱟ ᱵᱟ ᱛᱟᱹᱠᱤᱱᱤᱧ ᱢᱮᱛᱟᱫ ᱠᱤᱱᱟ, ᱜᱷᱩᱴᱩ ᱰᱷᱤᱯᱟᱹ ᱛᱟᱦᱮᱸ ᱞᱮᱱᱟ, ᱡᱚᱛᱚ ᱞᱮ ᱵᱟᱹᱭᱥᱟᱹᱣ ᱠᱮᱜᱼᱟ᱾ ᱚᱱᱟ ᱞᱮ ᱵᱟᱹᱭᱥᱟᱹᱣ ᱪᱟᱵᱟ ᱠᱮᱜᱼᱟ, ᱮᱱᱠᱷᱟᱱ ᱵᱟᱞᱮ ᱪᱟᱥ ᱵᱟᱲᱟᱭᱟ, ᱡᱟᱦᱟᱸ ᱜᱮ ᱤᱱᱟᱹ ᱧᱟᱢ ᱵᱟᱲᱟᱭᱟ ᱞᱮ ᱪᱟᱣᱞᱮ ᱟᱪᱪᱷᱟ ᱩᱰᱤᱡ, ᱤᱱᱟᱹ ᱠᱚᱜᱮ ᱡᱟᱦᱟᱸ ᱜᱮᱞᱮ ᱤᱭᱟᱹᱭᱮᱜᱼᱟ ᱞᱮ, ᱤᱱᱟᱹ ᱠᱚᱛᱮ ᱫᱟᱠᱟ ᱠᱟᱛᱮ ᱞᱮ ᱡᱚᱢ ᱵᱟᱲᱟᱭᱮᱜᱼᱟ᱾ ᱮᱱᱠᱷᱟᱱ ᱦᱚᱯᱚᱱ ᱵᱟ ᱛᱟᱹᱠᱤᱱ ᱠᱤᱱ ᱢᱮᱱᱮᱜᱼᱟ, ᱡᱟᱦᱟᱸ ᱜᱮ ᱱᱤᱛᱚᱝ ᱫᱚ ᱜᱤᱫᱽᱨᱟᱹ ᱚᱠᱟ ᱨᱮᱞᱤᱧ ᱜᱤᱰᱤ ᱵᱟᱝ ᱠᱚᱣᱟ᱾ ᱮᱱᱠᱷᱟᱱ ᱫᱚ ᱚᱸᱰᱮ ᱜᱮ ᱤᱥᱤᱱ ᱵᱟᱲᱟᱭᱮᱜᱼᱟ ᱞᱮ ᱚᱱᱟ ᱪᱟᱣᱞᱮ ᱠᱚᱜᱮ, ᱟᱨ ᱚᱱᱟ ᱜᱮᱞᱮ ᱡᱚᱢᱮᱜᱼᱟ ᱞᱮ᱾ ᱟᱨ ᱵᱟᱹᱫᱽ ᱠᱚᱢᱟ ᱡᱚᱛᱚ ᱞᱮ ᱵᱚᱱᱫᱷᱚᱠ ᱪᱟᱵᱟ ᱠᱮᱫ, ᱟᱨ ᱪᱮᱫ ᱱᱤᱛᱚᱝ ᱫᱚᱞᱮ ᱡᱚᱢᱟ, ᱪᱮᱫ ᱞᱮ ᱪᱟᱥᱟ? ᱟᱨ ᱱᱤᱛᱚᱜ ᱫᱚ ᱤᱧ ᱫᱩᱧ ᱫᱟᱲᱮᱭᱟᱜᱼᱟ ᱪᱮ? ᱛᱤᱱᱟᱹᱜ ᱦᱚᱲ ᱟᱯᱮ? ᱯᱩᱱ ᱦᱚᱲ ᱟᱞᱮ᱾ ᱠᱚᱲᱟ ᱛᱤᱱᱟᱹᱜ ᱦᱚᱲ, ᱠᱩᱲᱤ ᱛᱤᱱᱟᱹᱜ? ᱠᱚᱲᱟ ᱠᱚ ᱯᱮ ᱦᱚᱲ, ᱠᱩᱲᱤ ᱫᱚ ᱤᱧ ᱮᱠᱞᱟ ᱜᱮᱭᱟ᱾ ᱟᱢ ᱮᱠᱞᱟ᱾ ᱟᱢᱟᱜ ᱧᱩᱛᱩᱢ ᱫᱚ? ᱟᱨ ᱤᱧᱟᱹᱜ ᱧᱩᱛᱩᱢ ᱫᱚ ᱡᱚᱵᱟ ᱵᱮᱥᱨᱟ᱾ ᱟᱨ ᱵᱟᱵᱟᱣᱟᱜ ᱫᱚ ᱥᱚᱨᱮᱱ ᱵᱮᱥᱨᱟ ᱟᱨ ᱟᱭᱳᱣᱟᱜ ᱫᱚ ᱵᱤᱡᱚ ᱵᱮᱥᱨᱟ᱾ ᱟᱨ ᱵᱟᱹᱵᱩ ᱛᱟᱠᱚᱣᱟᱜ ᱧᱩᱛᱩᱢ ᱠᱚᱦᱚᱸ ᱞᱟᱹᱭᱟᱹᱧ? ᱞᱟᱹᱭ ᱢᱮ᱾ ᱵᱟᱹᱵᱩ ᱛᱟᱠᱚ, ᱤᱧ ᱠᱷᱚᱱ ᱦᱩᱰᱤᱧᱤᱡ ᱫᱚ ᱥᱩᱠᱞᱟᱹ ᱵᱮᱥᱨᱟ, ᱩᱱᱤ ᱠᱷᱚᱱ ᱦᱩᱰᱤᱧᱤᱡ ᱫᱚ ᱵᱩᱰᱷᱟᱹᱱ ᱵᱮᱥᱨᱟ ᱟᱨ ᱩᱱᱤ ᱠᱷᱚᱱ ᱦᱩᱰᱤᱧᱤᱡ ᱫᱚ ᱵᱷᱤᱢᱟ ᱵᱮᱥᱨᱟ᱾ ᱚᱞᱚᱜ ᱟᱠᱚ ᱩᱱᱠᱩ ᱜᱤᱫᱽᱨᱟᱹ ᱠᱚ ᱚᱞᱚᱜᱼᱟ? ᱚᱞ ᱠᱚᱫᱚ ᱟᱨ ᱚᱠᱚᱭ ᱱᱤᱛ ᱫᱚᱭ ᱚᱞ ᱯᱟᱲᱦᱟᱣ ᱦᱚᱪᱚ ᱞᱮᱭᱟ? ᱚᱞ ᱯᱟᱲᱦᱟᱣ ᱦᱚᱪᱚ ᱨᱮᱱ ᱦᱚᱲ ᱦᱚᱸ ᱵᱟᱹᱱᱩᱜ ᱠᱚᱣᱟ᱾ ᱚᱞᱚᱜ ᱫᱚ ᱥᱟᱱᱟᱭᱮᱫ ᱠᱚᱣᱟ? ᱦᱳᱭ, ᱚᱞᱚᱜ ᱫᱚ ᱥᱟᱱᱟᱭᱮᱫ ᱞᱮᱜᱮᱭᱟ᱾ ᱟᱞᱮ ᱫᱚᱞᱮ ᱢᱮᱱᱮᱫ ᱜᱮᱭᱟ, ᱚᱞᱚᱜ ᱜᱮᱭᱟᱞᱮ᱾ ᱫᱚ ᱛᱤᱱᱟᱹᱜ ᱫᱤᱱ ᱦᱩᱭᱱᱟ ᱵᱚᱸᱜᱟ? ᱵᱟᱵᱟ ᱫᱚ ᱱᱚᱜᱼᱚᱭ ᱠᱚᱢ ᱫᱤᱱ ᱜᱮ ᱦᱩᱭ ᱟᱠᱟᱱᱟ᱾ ᱟᱭᱳ ᱫᱚ? ᱟᱭᱳ ᱫᱚ ᱢᱟᱲᱟᱝ ᱨᱮ ᱵᱚᱸᱜᱟ ᱛᱟᱞᱟ ᱠᱟᱱᱟᱭ ᱫᱤᱱ ᱠᱟᱞᱚᱢ, ᱟᱨ ᱵᱟᱵᱟ ᱱᱮᱥ᱾ ᱦᱳᱭ᱾ ᱥᱚᱨᱠᱟᱨ ᱪᱮᱫ ᱮᱢ ᱢᱮᱛᱟᱭᱟ ᱟᱨᱠᱤ? ᱟᱨ ᱪᱮᱫ, ᱟᱨ ᱪᱤᱞᱤ ᱦᱚᱸ ᱵᱟᱠᱚ ᱠᱚᱭᱚᱜ ᱟᱞᱮ ᱠᱟᱱ ᱛᱟᱦᱮᱱᱟ᱾ ᱱᱮᱛᱟᱨ ᱢᱟ ᱱᱤᱛᱚᱜ ᱛᱟᱞᱟ ᱵᱟᱹᱛᱤ ᱠᱤᱱ ᱥᱩᱵᱩ ᱢᱮᱱᱟᱜ ᱠᱤᱱᱟ, ᱟᱨ ᱩᱱᱠᱤᱱ ᱦᱚᱸ ᱩᱱᱟᱹᱜ ᱫᱚᱠᱚ ᱧᱮᱞ ᱞᱮᱭᱟ ᱪᱮ? ᱩᱱᱟᱹᱜ ᱢᱟ ᱵᱟᱠᱚ ᱧᱮᱞ ᱞᱮᱱ ᱦᱟᱸᱜ ᱱᱤᱛᱚᱝ ᱢᱟ᱾ ᱟᱨ ᱡᱚᱛᱚᱣᱟᱜ ᱫᱚ ᱱᱟᱦᱟᱜ ᱵᱷᱟᱸᱰᱟᱱ ᱩᱢᱨᱮ ᱦᱚᱸᱠᱤᱱ ᱫᱟᱲᱮᱭᱟᱜᱼᱟ ᱪᱮ, ᱯᱩᱭᱥᱟᱹ ᱴᱟᱠᱟ ᱵᱟᱝᱠᱷᱟᱱ᱾ ᱟᱭᱳ ᱵᱟᱵᱟ ᱵᱟᱯᱮ ᱵᱷᱟᱸᱰᱟᱱ ᱟᱠᱟᱫ? ᱵᱟᱵᱟ ᱫᱚ ᱵᱟᱞᱮ ᱵᱷᱟᱸᱰᱟᱱ ᱟᱠᱟᱫᱮᱭᱟ᱾ ᱠᱷᱚᱨᱪᱚ ᱢᱮᱱᱟᱜᱼᱟ ᱚᱲᱟᱜ ᱨᱮ? ᱠᱷᱚᱨᱪᱚ ᱵᱟᱹᱱᱩᱜ ᱟᱱᱟ᱾ ᱦᱩᱲᱩ ᱢᱮᱱᱟᱜᱼᱟ? ᱦᱩᱲᱩ ᱦᱚᱸ ᱵᱟᱹᱱᱩᱜ, ᱵᱟᱞᱮ ᱪᱟᱥ ᱟᱠᱟᱫᱼᱟ᱾ ᱪᱟᱣᱞᱮ ᱦᱚᱸ ᱵᱟᱹᱱᱩᱜᱼᱟ? ᱚᱦᱚᱸᱜ᱾ ᱪᱮᱫ ᱞᱮᱠᱟ ᱨᱮᱯᱮ ᱵᱷᱟᱸᱰᱟᱱᱮᱭᱟ? ᱚᱱᱟ ᱜᱮᱛᱚ, ᱪᱮᱫ ᱞᱮᱠᱟ ᱛᱮᱞᱮ ᱵᱷᱟᱸᱰᱟᱱᱮᱭᱟ ᱱᱤᱛᱚᱝ? ᱟᱞᱮ ᱢᱟ ᱯᱩᱭᱥᱟᱹ ᱴᱟᱠᱟ ᱦᱚᱸ ᱵᱟᱹᱱᱩᱜ, ᱚᱠᱟ ᱨᱮᱞᱮ ᱧᱟᱢᱟ? ᱛᱚ ᱥᱟᱱᱛᱟᱲ ᱥᱚᱢᱟᱡᱽ ᱨᱮ ᱜᱚᱴᱟ ᱫᱤᱥᱚᱢ ᱜᱮ ᱧᱮᱞᱚᱜ ᱠᱟᱱᱟ᱾ ᱟᱹᱞᱤᱧ ᱛᱮᱦᱮᱧ ᱚᱱᱟ ᱠᱷᱚᱵᱚᱨ ᱟᱸᱡᱚᱢ ᱠᱟᱛᱮ ᱡᱟᱦᱟᱸ ᱡᱟᱭᱜᱟ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱟᱹᱛᱩ ᱨᱤᱱ ᱥᱟᱱᱟᱢ ᱦᱚᱲ ᱠᱚᱧ ᱠᱩᱞᱤᱭᱮᱫ ᱠᱚ ᱛᱟᱦᱮᱸᱫ ᱱᱩᱠᱩ ᱜᱤᱫᱽᱨᱟᱹᱣᱟᱜ ᱦᱟᱞᱚᱛ ᱠᱟᱛᱷᱟ᱾ ᱱᱩᱠᱩ ᱜᱤᱫᱽᱨᱟᱹ ᱱᱚᱝᱠᱟᱱ ᱦᱟᱞᱚᱛ ᱨᱮ ᱢᱮᱱᱟᱜ ᱠᱚᱣᱟ, ᱵᱟᱵᱟᱭ ᱵᱚᱸᱜᱟ ᱟᱠᱟᱱᱟ 3 ᱪᱟᱸᱫᱚ, ᱪᱮᱫ ᱛᱮᱠᱚ ᱵᱷᱟᱸᱰᱟᱱᱚᱜᱼᱟ? ᱟᱠᱚ ᱛᱮᱦᱮᱧ ᱥᱚᱨᱠᱟᱨ ᱴᱷᱮᱱ ᱠᱚ ᱚᱲᱟᱜ ᱵᱟᱝ ᱠᱚ ᱧᱟᱢ ᱟᱠᱟᱫ, ᱤᱱᱫᱨᱟ ᱟᱵᱟᱥ ᱪᱮ ᱵᱤᱡᱩ ᱯᱚᱠᱟ ᱜᱷᱚᱨ ᱵᱟᱹᱱᱩᱜ ᱛᱟᱠᱚᱣᱟ᱾ ᱢᱮᱱᱠᱷᱟᱱ ᱵᱟᱵᱟ ᱠᱚ ᱵᱷᱟᱸᱰᱟᱱᱮᱭᱟ ᱪᱮᱫ ᱞᱮᱠᱟᱨᱮ? ᱡᱟᱦᱟᱸᱭ ᱟᱹᱞᱤᱧ ᱠᱷᱚᱱ ᱞᱮᱸᱜᱟ ᱯᱟᱦᱴᱟ ᱨᱮ ᱠᱩᱲᱤ ᱜᱤᱫᱽᱨᱟᱹ ᱡᱟᱦᱟᱸᱭ ᱛᱤᱸᱜᱩ ᱟᱠᱟᱱᱟ, ᱱᱩᱭ ᱠᱩᱲᱤ ᱜᱤᱫᱽᱨᱟᱹ ᱱᱟᱞᱦᱟ ᱠᱟᱛᱮ ᱱᱩᱠᱩ ᱯᱮᱭᱟ ᱜᱤᱫᱽᱨᱟᱹ ᱟᱹᱥᱩᱞ ᱠᱚᱣᱟ᱾ ᱱᱚᱣᱟ ᱠᱷᱚᱱ ᱫᱩᱠ ᱠᱟᱛᱷᱟ ᱪᱟᱸᱫᱚ ᱵᱚᱸᱜᱟ ᱪᱮᱫᱟᱜ ᱮᱢ ᱮᱢᱟᱫ ᱠᱚᱣᱟ? ᱛᱚ ᱫᱩᱠ ᱢᱟ ᱱᱚᱝᱠᱟᱱ ᱜᱮᱭᱟ᱾ ᱫᱤᱥᱚᱢ ᱯᱮᱲᱟ, ᱟᱯᱮ ᱠᱚ ᱡᱟᱦᱟᱸ ᱵᱷᱤᱰᱤᱭᱳ ᱯᱮ ᱧᱮᱞᱮᱜᱼᱟ, ᱟᱯᱮ ᱱᱚᱣᱟ ᱵᱷᱤᱰᱤᱭᱳ ᱧᱮᱞ ᱠᱟᱛᱮ ᱱᱩᱠᱤᱱ ᱠᱩᱲᱤ ᱜᱤᱫᱽᱨᱟᱹ ᱢᱮᱫ ᱠᱷᱚᱱ ᱟᱪᱪᱷᱟ ᱵᱚᱭᱦᱟ, ᱟᱢᱟᱜ ᱧᱩᱛᱩᱢ? ᱢᱩᱠᱨᱚ ᱵᱮᱥᱨᱟ᱾ ᱟᱹᱛᱩ ᱫᱚ? ᱯᱟᱛᱷᱚᱨ ᱵᱮᱰᱟ᱾ ᱩᱱᱠᱩ ᱯᱩᱱᱭᱟᱹ ᱜᱤᱫᱽᱨᱟᱹ ᱚᱵᱚᱥᱛᱟ ᱪᱮᱫ ᱞᱮᱠᱟ? ᱯᱩᱱᱭᱟᱹ ᱜᱤᱫᱽᱨᱟᱹᱣᱟᱜ ᱚᱵᱚᱥᱛᱟ ᱢᱟ ᱟᱹᱰᱤ ᱚᱵᱚᱥᱛᱟ ᱟᱠᱟᱱ ᱜᱮᱭᱟ᱾ ᱟᱨ ᱱᱤᱛᱚᱜ ᱡᱚᱢ ᱧᱩ ᱦᱚᱸ ᱛᱟᱠᱚ ᱪᱮᱫ ᱦᱚᱸ ᱵᱟᱹᱪᱩᱜ ᱟᱱᱟᱝ᱾ ᱟᱨ ᱵᱟᱫᱽᱫᱷᱚ ᱜᱮ ᱱᱚᱝᱠᱟ ᱤᱧ ᱦᱚᱸ ᱠᱷᱟᱴᱟᱜ ᱦᱚᱲ ᱠᱟᱹᱱᱟᱹᱧ, ᱵᱟᱫᱽᱫᱷᱚ ᱛᱮ ᱛᱟᱦᱮᱸ ᱠᱟᱛᱮ ᱱᱩᱠᱩ ᱜᱤᱫᱽᱨᱟᱹᱧ ᱧᱮᱞᱮᱫ ᱠᱚᱣᱟ᱾ ᱛᱤᱱᱟᱹᱜ ᱫᱤᱱ ᱦᱩᱭᱱᱟ ᱟᱡ ᱵᱟᱵᱟ ᱜᱚᱡ? 3 ᱪᱟᱸᱫᱚ᱾ ᱟᱡ ᱟᱭᱳ ᱫᱚ 2 ᱥᱮᱨᱢᱟᱭ ᱦᱩᱭᱱᱟ᱾ ᱦᱳᱭ᱾ ᱜᱤᱫᱽᱨᱟᱹ ᱠᱚ ᱚᱞᱚᱜ ᱠᱟᱱᱟ? ᱚᱞᱚᱜ ᱠᱟᱱ ᱛᱟᱦᱮᱸᱫ ᱠᱚ, ᱟᱨ ᱱᱤᱛᱚᱜ ᱚᱠᱚᱭ ᱯᱟᱲᱦᱟᱣ ᱦᱚᱪᱚᱭᱮᱫ ᱠᱚᱣᱟ? ᱱᱤᱛᱚᱜ ᱠᱚ ᱵᱷᱟᱜᱟᱣ ᱟᱠᱟᱱᱟ᱾ ᱢᱟᱨᱟᱝᱤᱡ ᱠᱩᱲᱤ ᱜᱤᱫᱽᱨᱟᱹ ᱱᱟᱞᱦᱟᱭ? ᱟᱫᱚ ᱱᱟᱞᱦᱟ ᱛᱮᱜᱮ ᱵᱟᱫᱷᱮ ᱯᱟᱲᱟᱣᱟᱭᱟ, ᱟᱨ ᱵᱟᱠᱷᱟᱱ ᱢᱟ ᱚᱠᱟ ᱨᱮ ᱱᱟᱦᱟᱜ ᱨᱮ ᱪᱮᱫ ᱠᱚ ᱡᱚᱢ ᱛᱮ? ᱢᱟᱨᱟᱝᱤᱡ ᱠᱩᱲᱤ ᱜᱤᱫᱽᱨᱟᱹ ᱱᱟᱞᱦᱟ ᱟᱹᱜᱩᱭᱟ, ᱚᱱᱟ ᱠᱚ ᱡᱚᱢᱟ᱾ ᱦᱳᱭ᱾ ᱱᱚᱣᱟ ᱵᱷᱤᱰᱤᱭᱳ ᱡᱮᱢᱚᱱ ᱟᱭᱢᱟ ᱦᱚᱲ ᱥᱟᱨᱦᱟᱣ ᱟᱠᱚ ᱯᱮ ᱟᱨ ᱥᱚᱦᱚᱡᱳᱜᱽ, ᱵᱷᱟᱸᱰᱟᱱ ᱵᱟᱠᱷᱨᱟ ᱵᱚ ᱥᱚᱦᱚᱡᱳᱜᱽ ᱠᱚᱣᱟ ᱢᱮᱱᱛᱮ ᱟᱹᱞᱤᱧ ᱜᱨᱟᱣᱩᱱᱰ ᱡᱤᱨᱳ ᱨᱮ ᱛᱤᱸᱜᱩ ᱠᱟᱛᱮ ᱞᱤᱧ ᱢᱮᱱᱮᱜᱼᱟ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾